ᱫᱤᱱᱜᱤ, ᱫᱤᱱᱜᱤ ᱜᱟᱰᱟ ᱟᱲᱮ ᱨᱮ ᱠᱟᱰᱟᱧ ᱜᱩᱯᱤᱭᱟ᱾ ᱛᱤᱨᱭᱳ ᱚᱨᱚᱝ ᱛᱮᱧ ᱦᱚᱦᱚᱣᱟᱢ ᱨᱮᱦᱚᱸ ᱜᱟᱛᱮ᱾ ᱵᱟᱨᱮ ᱴᱚᱭᱟ, ᱛᱮᱦᱮᱧ ᱫᱚ ᱪᱚᱥᱢᱟ ᱦᱚᱨᱚᱜ ᱠᱟᱛᱮᱢ ᱦᱮᱡ ᱮᱱ ᱫᱚᱭᱟ? ᱴᱚᱭᱟ ᱫᱚᱭᱟ ᱦᱤᱨᱳ ᱵᱮᱱᱟᱣ ᱥᱟᱱᱟᱭᱮ ᱠᱟᱱᱟ, ᱚᱱᱟ ᱛᱮᱜᱮ ᱛᱚ ᱪᱚᱥᱢᱟ ᱦᱚᱨᱚᱜ ᱠᱟᱛᱮ ᱦᱤᱡᱩᱜ ᱠᱟᱱᱟ᱾ ᱤᱧᱤᱧ ᱵᱟᱲᱟᱭ ᱜᱮᱭᱟ ᱟᱯᱮ ᱤᱧᱟᱹᱜ ᱪᱚᱥᱢᱟ ᱧᱮᱞ ᱛᱮᱯᱮ ᱡᱚᱞᱚᱱᱚᱜᱼᱟ᱾ ᱱᱚᱣᱟ ᱪᱚᱥᱢᱟ ᱤᱧ 5 ᱴᱟᱠᱟ ᱛᱤᱧ ᱦᱟᱛᱟᱣ ᱟᱠᱟᱫᱟ᱾ ᱦᱤᱨᱳᱧ ᱵᱮᱱᱟᱜᱼᱟ ᱦᱤᱨᱳ, ᱟᱯᱮ ᱯᱮ ᱡᱚᱞᱚᱱᱚᱜ ᱠᱟᱱᱟ ᱭᱟ᱾ ᱚᱠᱟ ᱜᱩᱨᱤᱡ ᱢᱟᱸᱫᱮ ᱠᱚ ᱟᱹᱜᱩ ᱟᱠᱟᱫᱟ, 5 ᱴᱟᱠᱟ ᱨᱮᱭᱟᱜ ᱪᱚᱥᱢᱟ ᱛᱮ ᱦᱤᱨᱳ ᱵᱮᱱᱟᱣ ᱥᱟᱱᱟᱭᱮ ᱠᱟᱱᱟ᱾ ᱪᱟᱹᱛ ᱵᱟᱹᱭᱥᱟᱹᱠᱷ ᱞᱚᱞᱚ ᱥᱤᱛᱩᱝ ᱥᱩᱭᱩᱲ ᱥᱩᱭᱩᱲᱮ ᱦᱚᱭᱟ, ᱤᱧᱟᱹᱜ ᱧᱩᱛᱩᱢ ᱫᱚ ᱴᱚᱭᱟ᱾ ᱟᱨ ᱱᱚᱣᱟ 5 ᱴᱟᱠᱟ ᱨᱮᱱᱟᱜ ᱪᱚᱥᱢᱟ ᱛᱮᱜᱮ ᱦᱤᱨᱳᱧ ᱵᱮᱱᱟᱜᱼᱟ ᱭᱟ᱾ ᱪᱟᱰᱨᱟ ᱢᱟᱥᱴᱟᱨ ᱴᱷᱮᱡ ᱢᱟᱨ ᱟᱹᱣᱨᱤᱢ ᱡᱚᱢᱟ ᱥᱮ? ᱛᱷᱟᱯᱟ ᱛᱷᱟᱯᱟ ᱛᱮᱭ ᱢᱩᱸᱰᱨᱟᱹ ᱢᱮᱭᱟ, ᱛᱷᱟᱹᱭᱟᱹ ᱛᱷᱟᱹᱭᱟᱹ ᱛᱮᱭ ᱩᱰᱩᱝ ᱢᱮᱭᱟ᱾ ᱦᱤᱨᱳ ᱠᱷᱚᱱᱮ ᱡᱤᱨᱳ ᱢᱮᱭᱟ᱾ ᱥᱟᱹᱨᱤ ᱜᱮ ᱴᱚᱭᱟ, ᱱᱚᱣᱟ ᱪᱚᱥᱢᱟ ᱦᱚᱨᱚᱜ ᱠᱟᱛᱮ ᱦᱟᱹᱲᱩ ᱞᱮᱠᱟᱢ ᱧᱮᱞᱚᱜ ᱠᱟᱱᱟ ᱭᱟ᱾ ᱦᱟᱹᱲᱩ ᱞᱮᱠᱟ ᱥᱮ ᱥᱩᱠᱨᱤ ᱞᱮᱠᱟ, ᱡᱟᱦᱟᱸ ᱞᱮᱠᱟ ᱜᱤᱧ ᱧᱮᱞᱚᱜᱼᱟ, ᱱᱚᱣᱟ ᱪᱚᱥᱢᱟ ᱛᱮᱜᱮ ᱠᱩᱲᱤ ᱠᱚ ᱡᱷᱟᱹᱞᱤᱜᱼᱟ᱾ ᱦᱳᱭ ᱠᱟᱱᱟ, ᱦᱳᱭ ᱠᱟᱱᱟ, ᱫᱩᱲᱩᱵ ᱢᱮ ᱟᱢᱟᱜ ᱡᱟᱭᱜᱟ ᱨᱮ᱾ 5 ᱴᱟᱠᱟ ᱨᱮᱱᱟᱜ ᱪᱚᱥᱢᱟ ᱦᱟᱛᱟᱣ ᱠᱟᱛᱮ ᱯᱷᱩᱴᱟᱹᱱᱤᱭ ᱩᱫᱩᱜ ᱮᱫᱟ᱾ ᱪᱟᱰᱨᱟ ᱢᱟᱥᱴᱟᱨ ᱴᱷᱮᱱ ᱯᱟᱲᱟᱣ ᱞᱮᱱᱠᱷᱟᱡ ᱨᱚ ᱢᱮᱨᱚᱢ ᱞᱮᱠᱟᱭ ᱤᱥᱤᱲ ᱦᱚᱪᱚ ᱢᱮᱭᱟ᱾ ᱮᱭᱟ ᱪᱷᱤᱴᱠᱟᱹ, ᱦᱚᱞᱟ ᱡᱟᱦᱟᱸ ᱢᱟᱥᱴᱟᱨ ᱚᱝᱠᱚᱭ ᱮᱢᱟᱜ ᱵᱚᱱ ᱛᱟᱦᱮᱱᱟ, ᱠᱚᱨᱟᱣ ᱟᱹᱜᱩ ᱠᱟᱫᱟᱢ? ᱵᱟᱝ ᱭᱟ, ᱵᱟᱹᱧ ᱠᱚᱨᱟᱣ ᱟᱠᱟᱫᱟ᱾ ᱠᱚᱨᱟᱣᱟᱜ ᱠᱷᱟᱛᱟ ᱢᱟ ᱴᱚᱭᱟ ᱴᱷᱮᱡ ᱢᱮᱱᱟᱜ᱾ ᱤᱧ ᱴᱷᱮᱡ ᱫᱚ ᱵᱟᱹᱱᱩᱜᱼᱟ ᱠᱚᱨᱟᱣᱟᱜ, ᱵᱷᱩᱸᱫᱩᱧ ᱮᱢ ᱟᱠᱟᱫᱮᱭᱟ᱾ ᱟᱢ ᱴᱷᱮᱡ ᱦᱚᱸ ᱵᱟᱹᱱᱩᱜᱼᱟ, ᱴᱚᱭᱟ ᱴᱷᱮᱡ ᱦᱚᱸ ᱵᱟᱹᱱᱩᱜᱼᱟ, ᱵᱷᱩᱸᱫᱩ ᱦᱚᱸᱭ ᱢᱮᱱᱟ ᱤᱧ ᱴᱷᱮᱡ ᱦᱚᱸ ᱵᱟᱹᱱᱩᱜᱼᱟ᱾ ᱱᱚᱣᱟ ᱫᱚ ᱪᱮᱫ ᱵᱚᱞ ᱠᱷᱮᱞ ᱨᱮᱭᱟᱜ ᱠᱟᱜᱚᱡᱽ ᱯᱮ ᱧᱟᱢ ᱠᱟᱫᱟ? ᱦᱟᱸᱰᱮ ᱱᱟᱰᱮ ᱯᱮ ᱮᱥᱮᱱ ᱵᱟᱲᱟᱭᱮᱫᱟ᱾ ᱛᱤᱦᱤᱧ ᱫᱚ ᱡᱮᱢᱚᱱ ᱭᱟ ᱪᱟᱰᱨᱟ ᱢᱟᱥᱴᱟᱨ ᱵᱟᱭ ᱦᱤᱡᱩᱜ, ᱵᱟᱠᱷᱟᱡ ᱛᱷᱟᱯᱟ ᱛᱷᱟᱯᱟ ᱛᱮ ᱢᱩᱸᱰᱨᱟᱹ ᱵᱚᱱᱟ᱾ ᱛᱤᱦᱤᱧ ᱫᱚ ᱡᱮᱢᱚᱱ ᱭᱟ ᱥᱟᱹᱨᱤᱜᱮ ᱪᱟᱰᱨᱟ ᱢᱟᱥᱴᱟᱨ ᱵᱟᱭ ᱦᱤᱡᱩᱜ, ᱵᱟᱠᱷᱟᱡ ᱛᱷᱟᱯᱟ ᱢᱩᱸᱰᱨᱟᱹ ᱵᱚᱱᱟ᱾ ᱤᱧ ᱫᱚ ᱵᱟᱹᱧ ᱵᱚᱛᱚᱨᱚᱜ ᱠᱟᱱᱟ, ᱪᱟᱰᱨᱟ ᱢᱟᱥᱴᱟᱨ ᱫᱚᱢᱮᱭ ᱛᱷᱟᱯᱟᱣᱟ᱾ ᱦᱮᱸ ᱭᱟ, ᱪᱟᱰᱨᱟ ᱢᱟᱥᱴᱟᱨ ᱫᱚ ᱥᱟᱹᱨᱤᱜᱮ ᱫᱚᱢᱮᱭ ᱫᱟᱫᱟᱞ ᱛᱟᱦᱮᱱᱟ᱾ ᱛᱤᱦᱤᱧ ᱫᱚ ᱡᱮᱢᱚᱱ ᱵᱟᱭ ᱦᱤᱡᱩᱜ᱾ ᱛᱤᱦᱤᱧ ᱫᱚ ᱡᱮᱢᱚᱱ ᱪᱟᱰᱨᱟ ᱢᱟᱥᱴᱟᱨ ᱡᱮᱢᱚᱱ ᱵᱟᱭ ᱦᱤᱡᱩᱜ, ᱵᱟᱭ ᱦᱤᱡᱩᱜ᱾ ᱢᱟᱥᱴᱟᱨ ᱭᱟ ᱦᱤᱡᱩᱜ ᱠᱟᱱᱟ, ᱢᱟᱥᱴᱟᱨ ᱭᱟ ᱦᱤᱡᱩᱜ ᱠᱟᱱᱟ᱾ Good morning, sir. Morning, morning. ᱛᱮᱦᱮᱧ ᱫᱚ ᱥᱤᱞᱢᱚᱡ ᱥᱤᱞᱢᱚᱡ ᱤᱧ ᱧᱮᱞᱮᱫ ᱯᱮ ᱫᱚ᱾ ᱛᱮᱦᱮᱧ ᱫᱚ ᱦᱳᱢᱣᱟᱨᱠ ᱫᱚ ᱛᱟᱭᱚᱢ ᱛᱤᱧ ᱧᱮᱞ ᱛᱟᱯᱮᱭᱟ᱾ ᱞᱟᱦᱟᱛᱮ ᱟᱞᱜᱟ ᱟᱞᱜᱟ ᱚᱝᱠᱚ ᱠᱷᱚᱱᱤᱧ ᱠᱚᱥᱪᱮᱱ ᱯᱮᱭᱟ᱾ ᱜᱟᱱ ᱠᱷᱟᱡ ᱜᱟᱱ ᱯᱮ, ᱟᱨ ᱵᱟᱝᱠᱷᱟᱱ ᱤᱧᱟᱹᱜ ᱢᱟᱨ ᱡᱚᱢ ᱯᱮ᱾ ᱠᱟᱱᱛᱚ, ᱟᱢ ᱞᱟᱹᱭ ᱢᱮ, ᱢᱤᱫᱴᱮᱱᱤᱧ ᱠᱚᱥᱪᱮᱱ ᱮᱫ ᱢᱮᱭᱟ᱾ ᱭᱮᱥ ᱥᱟᱨ, ᱞᱟᱹᱭ ᱢᱮ ᱪᱮᱫ ᱠᱚᱥᱪᱮᱱ? ᱥᱟᱵ ᱢᱮ ᱟᱢ ᱴᱷᱮᱡ 10ᱴᱤ ᱠᱟᱭᱨᱟ ᱢᱮᱱᱟᱜᱼᱟ ᱟᱨ ᱢᱚᱬᱮ ᱜᱚᱴᱮᱡ ᱠᱟᱭᱨᱟ ᱤᱧ ᱮᱢᱟᱫᱤᱧᱟ, ᱛᱚᱵᱮ ᱟᱢ ᱴᱷᱮᱱ ᱱᱤᱛᱚᱜ ᱛᱤᱱᱟᱹᱜ ᱠᱟᱭᱨᱟ ᱛᱟᱦᱮᱱᱟ? ᱥᱟᱨ, 10ᱴᱤ ᱛᱟᱦᱮᱱᱟ, ᱟᱨ ᱛᱤᱱᱟᱹᱜ ᱛᱟᱦᱮᱱᱟ? 10ᱴᱤ ᱠᱟᱭᱨᱟ ᱠᱷᱚᱡ ᱡᱩᱫᱤ ᱢᱚᱬᱮ ᱜᱚᱴᱮᱡ ᱠᱟᱭᱨᱟ ᱤᱧᱮᱢ ᱤᱢᱟᱹᱧᱟ, ᱛᱚᱵᱮ ᱪᱤᱠᱟᱹᱛᱮ 10ᱴᱤ ᱫᱚ ᱟᱢ ᱴᱷᱮᱡ ᱛᱟᱦᱮᱱᱟ? ᱮᱠᱫᱚᱢ ᱞᱮᱞᱦᱟ ᱜᱮᱭᱟᱢ᱾ ᱥᱟᱨ, ᱤᱧ ᱫᱚ ᱞᱮᱞᱦᱟ ᱫᱚ ᱵᱟᱝ ᱠᱟᱹᱱᱟᱹᱧ, ᱞᱮᱞᱦᱟ ᱢᱚᱱᱮᱧ ᱠᱟᱱᱟ᱾ ᱟᱢ ᱫᱚ ᱢᱚᱬᱮ ᱜᱚᱴᱮᱡ ᱠᱟᱭᱨᱟ ᱪᱮᱫᱟᱜ ᱤᱧ ᱮᱢᱟᱢᱟ? ᱤᱧ ᱱᱤᱛᱚᱜ ᱤᱧ ᱠᱟᱹᱴᱤᱡ ᱜᱮᱛᱮ ᱞᱮᱞᱦᱟᱢ ᱵᱮᱱᱟᱣᱤᱧ ᱠᱟᱱᱟ᱾ ᱟᱢ ᱫᱚ ᱤᱧ ᱴᱷᱮᱱ ᱦᱮᱡ ᱞᱮᱱ ᱢᱮ, ᱵᱟᱢ ᱵᱩᱡᱽ ᱮᱫᱟ, ᱵᱩᱡᱷᱟᱹᱣ ᱢᱮ ᱦᱩᱭᱩᱜᱼᱟ᱾ ᱫᱩ, ᱟᱢ ᱫᱚ ᱟᱢᱟᱜ ᱡᱟᱭᱜᱟ ᱨᱮ ᱫᱩᱲᱩᱵ ᱢᱮ᱾ 10ᱴᱤ ᱠᱷᱚᱱ ᱢᱚᱬᱮ ᱜᱚᱴᱮᱡ ᱮᱢ ᱤᱢᱟᱹᱧ ᱠᱷᱟᱡ 10ᱴᱤ ᱛᱟᱦᱮᱱᱟ᱾ ᱪᱤᱴᱜᱟᱹ, ᱟᱢ ᱞᱟᱹᱭ ᱢᱮ, 0 ᱟᱨ 20 ᱢᱤᱫ ᱴᱷᱮᱡ ᱞᱮᱠᱤᱱ ᱠᱷᱟᱡ ᱛᱤᱱᱟᱹᱜ ᱦᱩᱭᱩᱜᱼᱟ? ᱥᱟᱨ, ᱡᱩᱲᱤ ᱠᱩᱲᱤ ᱫᱚ ᱪᱮᱫ ᱞᱟᱹᱜᱤᱫ ᱮᱢ ᱢᱤᱫ ᱴᱷᱮᱡ ᱠᱤᱱᱟ? ᱛᱟᱦᱮᱸ ᱦᱚᱪᱚ ᱟᱹᱠᱤᱱ ᱥᱮ᱾ ᱪᱮᱫ ᱮᱢ ᱢᱮᱱ ᱠᱮᱫᱟ, ᱡᱩᱨᱤ ᱠᱩᱲᱤ? ᱥᱟᱨ, ᱪᱮᱫᱟᱜ ᱮᱢ ᱛᱷᱟᱯᱟ ᱠᱤᱫᱤᱧᱟ? ᱟᱵᱮ ᱪᱤᱴᱜᱟᱹ, ᱡᱩᱨᱤ ᱠᱩᱲᱤ ᱫᱚ ᱵᱟᱝ, 0 ᱟᱨ 20 ᱢᱤᱫ ᱴᱷᱮᱱ ᱞᱮᱠᱤᱱ ᱠᱷᱟᱡ ᱛᱤᱱᱟᱹᱜ ᱦᱩᱭᱩᱜᱼᱟ? ᱟᱢ ᱫᱟᱨᱟ ᱫᱚ ᱪᱮᱫ ᱜᱮ ᱵᱟᱝ ᱦᱩᱭᱩᱜᱼᱟ, ᱮᱥᱮᱞ ᱠᱩᱲᱤ, ᱡᱩᱨᱤ ᱠᱩᱲᱤ ᱜᱮ ᱦᱩᱭᱩᱜᱼᱟ᱾ ᱴᱚᱭᱟ, ᱚᱠᱟᱭᱮᱱᱟᱢ ᱭᱟ? ᱥᱟᱨ, ᱞᱟᱹᱭ ᱢᱮ, ᱪᱮᱫ ᱮᱢ ᱢᱮᱱᱫᱟ? ᱦᱚᱞᱟ ᱡᱟᱦᱟᱸ ᱥᱩᱠᱨᱤ ᱨᱮᱭᱟᱜ ᱨᱚᱪᱚᱱᱟᱧ ᱮᱢᱟᱫ ᱯᱮ ᱛᱟᱦᱮᱱᱟ, ᱚᱞ ᱟᱹᱜᱩ ᱠᱟᱫᱟᱢ? ᱞᱟᱹᱭ ᱠᱟᱛᱮ ᱟᱸᱡᱚᱢᱤᱧ ᱢᱮ᱾ ᱦᱮᱸ ᱥᱟᱨ, ᱞᱟᱹᱭᱫᱟᱹᱧ, ᱥᱩᱠᱨᱤᱭᱟᱜ ᱨᱚᱪᱚᱱᱟᱧ ᱚᱞ ᱟᱹᱜᱩ ᱟᱠᱟᱫᱟ᱾ ᱥᱩᱠᱨᱤ ᱫᱚ ᱟᱹᱰᱤ ᱠᱚ ᱞᱟᱹᱴᱩ ᱜᱮᱭᱟ ᱟᱨ ᱥᱩᱠᱨᱤ ᱫᱚ ᱫᱚᱢᱮ ᱠᱚ ᱢᱚᱡᱽ ᱜᱮᱭᱟ᱾ ᱥᱩᱠᱨᱤ ᱫᱚ ᱤᱡ ᱠᱚ ᱡᱚᱢᱟ ᱟᱨ ᱟᱞᱮ ᱥᱠᱩᱞ ᱨᱮ ᱢᱤᱫᱴᱮᱱ ᱥᱩᱠᱨᱤ ᱢᱟᱥᱴᱟᱨ ᱢᱮᱱᱟᱭᱟ᱾ ᱥᱩᱠᱨᱤ ᱢᱟᱥᱴᱟᱨ ᱢᱮᱱᱟᱭᱟ ᱥᱮ ᱰᱟᱝᱨᱤ ᱢᱟᱥᱴᱟᱨ ᱢᱮᱱᱟᱭᱟ, ᱚᱱᱟ ᱫᱚ ᱵᱟᱹᱧ ᱠᱩᱞᱤᱭᱮᱫ ᱢᱮᱭᱟ ᱴᱚᱭᱟ᱾ ᱥᱩᱠᱨᱤ ᱨᱮᱭᱟᱜ ᱨᱚᱪᱚᱱᱟ ᱢᱚᱡᱽ ᱢᱚᱡᱽ ᱛᱮ ᱞᱟᱹᱭ ᱢᱮ, ᱟᱨ ᱵᱟᱝᱠᱷᱟᱱ ᱤᱧ ᱴᱷᱮᱱ ᱠᱷᱚᱱ ᱢᱟᱨ ᱡᱚᱢ ᱢᱮ᱾ ᱥᱟᱨ, ᱥᱩᱠᱨᱤ ᱨᱮᱭᱟᱜ ᱨᱚᱪᱚᱱᱟ ᱜᱮᱛᱚᱧ ᱞᱟᱹᱭᱫᱟ, ᱞᱟᱦᱟᱛᱮ ᱞᱟᱹᱭ ᱢᱩᱪᱟᱹᱫ ᱦᱚᱪᱚᱣᱟᱹᱧ ᱢᱮ ᱯᱩᱨᱟᱹᱴᱟ᱾ ᱥᱩᱠᱨᱤᱭᱟᱜ ᱫᱚ ᱯᱩᱱᱭᱟ ᱛᱟᱠᱚ ᱠᱟᱴᱟ, ᱟᱨ ᱱᱮᱛᱟᱨ ᱫᱚ ᱥᱩᱠᱨᱤ ᱡᱤᱞ ᱦᱚᱸ ᱛᱷᱚᱲᱟ ᱫᱟᱢ ᱧᱚᱜ ᱟᱠᱟᱱᱟ᱾ ᱥᱩᱠᱨᱤ ᱡᱤᱞ ᱪᱟᱠᱷᱱᱟ ᱟᱛᱮ ᱡᱩᱫᱤ ᱵᱚᱰᱚᱡ ᱦᱟᱺᱰᱤᱧ ᱧᱟᱢ ᱠᱮᱭᱟ, ᱛᱟᱦᱞᱮ ᱵᱟᱨ ᱴᱩᱠᱩᱡ ᱤᱧ ᱦᱟᱹᱵᱤᱥ ᱠᱮᱭᱟ᱾ ᱟᱨ ᱡᱩᱫᱤ ᱥᱩᱠᱨᱤ ᱡᱤᱞ ᱪᱟᱠᱷᱱᱟ ᱟᱛᱮ ᱯᱟᱹᱣᱨᱟᱹᱧ ᱧᱟᱢ ᱠᱮᱭᱟ, ᱛᱟᱦᱞᱮ ᱢᱮᱱ ᱜᱮ ᱵᱟᱝ ᱜᱟᱱ ᱠᱚᱜᱼᱟ, ᱵᱷᱟᱜᱽᱣᱟ ᱵᱩᱲᱩᱡ ᱠᱚᱜ ᱨᱮᱦᱚᱸ ᱵᱟᱹᱧ ᱵᱟᱹᱜᱤ ᱠᱮᱭᱟ᱾ ᱱᱚᱰᱮ ᱤᱧ ᱯᱟᱲᱦᱟᱣᱮᱫ ᱯᱮᱭᱟ ᱟᱨ ᱟᱢ ᱱᱚᱰᱮ ᱯᱟᱹᱣᱨᱟᱹ ᱦᱟᱺᱰᱤ ᱨᱮᱭᱟᱜ ᱠᱟᱛᱷᱟᱢ ᱟᱹᱜᱩ ᱟᱠᱟᱫᱟ᱾ ᱯᱟᱹᱣᱨᱟᱹ ᱦᱟᱺᱰᱤ, ᱥᱩᱠᱨᱤ ᱪᱟᱠᱷᱱᱟ᱾ ᱟᱨᱮ ᱥᱟᱨ, ᱪᱮᱫᱟᱜ ᱮᱢ ᱛᱷᱟᱯᱟᱧ ᱠᱟᱱᱟ? ᱟᱢ ᱦᱚᱸ ᱜᱟᱯᱟ ᱵᱟᱨ ᱵᱳᱛᱚᱞ ᱯᱟᱹᱣᱨᱟᱹᱧ ᱟᱹᱜᱩ ᱛᱚᱨᱟ ᱟᱢᱟ᱾ ᱮᱠᱫᱚᱢ ᱴᱷᱤᱠ ᱜᱮᱭᱟ ᱴᱚᱭᱟ, ᱜᱟᱯᱟ ᱤᱝᱞᱤᱥ ᱯᱟᱹᱣᱨᱟᱹ ᱵᱟᱨ ᱵᱳᱛᱚᱞᱮᱢ ᱟᱹᱜᱩ ᱛᱚᱨᱟᱭᱟ᱾